ᱜᱩᱰ ᱢᱚᱨᱱᱤᱝ ᱥᱴᱩᱰᱮᱱᱴ ᱠᱚ᱾ ᱫᱚᱥᱟᱨ ᱪᱮᱯᱴᱟᱨ ᱨᱮᱭᱟᱜ ᱫᱚᱥᱟᱨᱟᱜ ᱠᱩᱠᱞᱤ ᱞᱮᱠᱟᱛᱮ ᱧᱮᱞᱟᱵᱚᱱ ᱡᱮ ᱚᱛ ᱫᱟᱜ ᱨᱮᱱᱟᱜ ᱜᱚᱴᱟᱣᱟᱱ ᱠᱚ ᱵᱟᱵᱚᱫ ᱵᱚᱱ ᱜᱟᱞᱢᱟᱨᱟᱣᱟ, ᱥᱮ ᱠᱩᱠᱞᱤ ᱫᱚ ᱱᱚᱝᱠᱟ ᱦᱩᱭ ᱫᱟᱲᱮᱭᱟᱜᱼᱟ ᱡᱮ ᱚᱛ ᱫᱟᱜ ᱜᱚᱴᱟᱣᱟᱱ ᱠᱚ ᱜᱟᱞᱚᱪ ᱢᱮ, ᱥᱮ ᱚᱛ ᱫᱟᱜ ᱨᱮᱱᱟᱜ ᱜᱚᱴᱟᱣᱟᱱ ᱠᱚ ᱵᱟᱵᱚᱫ ᱛᱮ ᱜᱟᱞᱚᱪ ᱢᱮ, ᱥᱮ controlling factor of ground water, ᱱᱚᱝᱠᱟ ᱞᱮᱠᱟ ᱦᱩᱭ ᱫᱟᱲᱮᱭᱟᱜᱼᱟ᱾ ᱛᱚ ᱚᱱᱟ ᱵᱚᱱ ᱮᱦᱚᱵᱟ᱾ ᱯᱟᱹᱦᱤᱞᱟᱜ ᱯᱚᱭᱮᱱᱴ ᱫᱚ ᱦᱩᱭᱩᱜ ᱠᱟᱱᱟ ᱫᱟᱜ᱾ ᱯᱟᱹᱦᱤᱞᱟᱜ ᱯᱚᱭᱮᱱᱴ ᱫᱚ ᱦᱩᱭᱩᱜ ᱠᱟᱱᱟ ᱫᱟᱜ ᱛᱤᱱᱟᱹᱜ ᱜᱟᱱᱮ ᱫᱟᱜᱟ ᱟᱨ ᱛᱤᱱᱟᱹᱜ ᱜᱷᱟᱹᱲᱤᱡ ᱮ ᱫᱟᱜᱟ, ᱚᱱᱟ ᱪᱮᱛᱟᱱ ᱨᱮ ᱯᱟᱹᱦᱤᱞ ᱯᱚᱭᱮᱱᱴ ᱠᱟᱱᱟ ᱱᱤᱭᱟᱹ ᱫᱚ᱾ ᱛᱤᱱᱟᱹᱜ ᱜᱷᱟᱹᱲᱤᱡ ᱮ ᱫᱟᱜᱟ ᱟᱨ ᱛᱤᱱᱟᱹᱜ ᱜᱟᱱᱮ ᱫᱟᱜᱟ᱾ ᱛᱟᱦᱞᱮ ᱡᱟᱦᱟᱸ ᱴᱚᱴᱷᱟ ᱨᱮ ᱡᱚᱠᱷᱚᱱᱮ ᱫᱟᱜᱟ, ᱚᱱᱟ ᱨᱮᱱᱟᱜ ᱫᱟᱜ ᱛᱤᱱ ᱟᱨ ᱫᱟᱜ ᱮᱫᱟᱭ ᱚᱱᱟ ᱨᱮᱱᱟᱜ ᱴᱷᱟᱶ ᱛᱤᱱᱟᱹᱜ ᱜᱷᱟᱹᱲᱤᱡ ᱦᱩᱭᱩᱜᱼᱟ, ᱚᱱᱟ ᱴᱚᱴᱷᱟ ᱨᱮᱱᱟᱜ ᱫᱟᱜ ᱩᱱᱟᱹᱜ ᱜᱟᱱ ᱜᱮ ᱵᱟᱹᱲᱛᱤᱜᱼᱟ᱾ ᱟᱨ ᱩᱞᱴᱟᱹᱣ ᱱᱟᱠᱷᱟ ᱨᱮ ᱡᱟᱦᱟᱸ ᱨᱮ ᱫᱟᱜ ᱱᱟᱥᱮ ᱜᱮᱭ ᱫᱟᱜᱟ ᱟᱨ ᱱᱟᱥᱮ ᱜᱷᱟᱹᱲᱤᱡ ᱜᱮ ᱛᱟᱦᱮᱱᱟ, ᱚᱱᱟ ᱠᱚ ᱴᱚᱴᱷᱟ ᱨᱮᱫᱚ ᱚᱛ ᱫᱟᱜ ᱨᱮᱱᱟᱜ ᱛᱤᱱ ᱫᱚ ᱱᱟᱥᱮ ᱟᱛᱟᱨ ᱥᱮ ᱛᱷᱚᱲᱟ ᱟᱛᱟᱨᱚᱜᱼᱟ᱾ ᱫᱚᱥᱟᱨᱟᱜ ᱯᱚᱭᱮᱱᱴ ᱞᱮᱠᱟ ᱛᱮᱵᱚᱱ ᱢᱮᱱᱟ ᱡᱮ ᱚᱛ ᱫᱷᱟᱲᱥᱟᱲ᱾ ᱛᱟᱦᱞᱮ ᱱᱤᱭᱟᱹ ᱯᱚᱭᱮᱱᱴ ᱨᱮᱱᱟᱜ ᱫᱚᱭ ᱢᱮᱱᱫᱟ ᱡᱮ ᱛᱟᱦᱞᱮ ᱚᱱᱟ ᱴᱚᱴᱷᱟ ᱨᱮ ᱚᱛ ᱫᱷᱟᱲᱥᱟᱲ ᱪᱮᱫ ᱞᱮᱠᱟ ᱢᱮᱱᱟᱜᱼᱟ, ᱡᱮ ᱚᱱᱮ ᱡᱮ ᱫᱟᱜ ᱮᱫ ᱠᱟᱱ, ᱟᱫᱚ ᱚᱱᱟ ᱫᱷᱟᱲᱥᱟᱲ ᱡᱩᱫᱤ ᱠᱩᱥᱱᱤ ᱥᱤᱫᱩᱯ ᱜᱮ ᱛᱟᱦᱮᱸ ᱞᱮᱱ ᱠᱷᱟᱡ, ᱛᱟᱦᱞᱮ ᱚᱱᱟ ᱫᱚ, ᱚᱱᱟ ᱫᱟᱜ, ᱚᱱᱟ ᱡᱮ ᱫᱟᱜ ᱡᱟᱦᱟᱸ ᱡᱟᱭᱜᱟ ᱨᱮ ᱫᱟᱜ ᱠᱮᱫᱟ, ᱟᱫᱚ ᱚᱱᱟ ᱫᱚ ᱪᱤᱠᱟᱹᱜᱼᱟ, ᱟᱹᱰᱤ ᱩᱥᱟᱹᱨᱟ ᱦᱟᱰᱣᱟᱰ ᱠᱚᱨᱮ ᱞᱟᱛᱟᱨ ᱥᱮᱫ ᱩᱰᱩᱠᱚᱜᱼᱟ᱾ ᱛᱟᱦᱞᱮ ᱚᱱᱟ ᱫᱚ ᱠᱤᱱᱛᱩ ᱚᱛ ᱵᱷᱤᱛᱤᱨ ᱥᱮᱫ ᱫᱚ ᱫᱟᱜ ᱫᱚ ᱵᱚᱞᱚ ᱫᱚ ᱵᱟᱭ ᱧᱟᱢ ᱮᱫᱟ᱾ ᱛᱟᱦᱞᱮ ᱚᱠᱟ ᱴᱚᱴᱷᱟ ᱨᱮ ᱱᱟᱥᱮ ᱫᱷᱟᱲᱥᱟᱲ ᱛᱟᱦᱮᱱᱟ, ᱚᱱᱟ ᱠᱚ ᱴᱚᱴᱷᱟ ᱨᱮ ᱵᱟᱹᱭ ᱵᱟᱹᱭᱛᱮ ᱚᱱᱟ ᱫᱟᱜ ᱫᱚ ᱪᱤᱠᱟᱹᱜᱼᱟ, ᱞᱟᱛᱟᱨ ᱥᱮᱫ ᱦᱚᱥᱚᱨ ᱯᱷᱮᱰᱚᱜᱼᱟ, ᱥᱮ ᱚᱛ ᱵᱷᱤᱛᱨᱤ ᱥᱮᱫ ᱦᱚᱥᱚᱨ ᱯᱷᱮᱰᱚᱜᱼᱟ ᱥᱮ ᱟᱬᱜᱚ ᱥᱮᱱᱚᱜᱼᱟ᱾ ᱟᱨ ᱚᱱᱟ ᱠᱚ ᱴᱚᱴᱷᱟ ᱨᱮᱱᱟᱜ ᱚᱛ ᱫᱟᱜ ᱵᱟᱹᱲᱛᱤ ᱟᱛᱟᱨᱚᱜᱼᱟ᱾ ᱛᱟᱨᱯᱚᱨᱮ ᱨᱮᱱᱟᱜ ᱯᱚᱭᱮᱱᱴ ᱫᱚ ᱦᱩᱭᱩᱜ ᱠᱟᱱᱟ, ᱥᱮ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ, ᱚᱱᱟ ᱴᱚᱴᱷᱟ ᱨᱮᱱᱟᱜ ᱥᱤᱞᱟ ᱵᱷᱩᱜᱟᱹᱜ ᱥᱮ ᱢᱮᱲ ᱥᱤᱞᱟ ᱪᱮᱫ ᱞᱮᱠᱟ ᱢᱮᱱᱟᱜᱼᱟ᱾ ᱛᱟᱦᱞᱮ ᱚᱱᱟ ᱴᱚᱴᱷᱟ ᱨᱮ ᱡᱟᱦᱟᱸ ᱛᱤᱱᱟᱹᱜ ᱮ ᱫᱟᱜᱽ ᱨᱮᱦᱚᱸ, ᱡᱟᱦᱟᱸ ᱛᱤᱱᱟᱹᱜ ᱜᱷᱟᱹᱲᱤᱡ ᱮ ᱫᱟᱜᱽ ᱨᱮᱦᱚᱸ, ᱡᱩᱫᱤ ᱚᱱᱟ ᱴᱚᱴᱷᱟ ᱨᱮ ᱢᱮᱲ ᱥᱤᱞᱟ ᱟᱨ ᱢᱮᱲ ᱥᱤᱞᱟ ᱢᱩᱫᱽᱨᱮ ᱡᱩᱫᱤ ᱡᱷᱟᱡᱽᱨᱟ ᱵᱟᱝ ᱛᱟᱦᱮᱸ ᱞᱮᱱᱠᱷᱟᱡ, ᱛᱟᱦᱞᱮ ᱵᱷᱤᱛᱨᱤ ᱛᱮᱫᱚ ᱫᱟᱜ ᱫᱚ ᱵᱟᱝ ᱥᱮᱱᱚᱜᱼᱟ᱾ ᱟᱨ ᱚᱱᱟ ᱠᱟᱠᱷᱟᱱᱟᱜ ᱛᱮ ᱠᱤᱱᱛᱩ ᱚᱱᱟ ᱴᱚᱴᱷᱟ ᱨᱮᱫᱚ ᱠᱤᱱᱛᱩ ᱫᱟᱜ ᱫᱚ, ᱛᱩᱸᱵᱟᱹ ᱫᱟᱜ ᱫᱚ ᱵᱟᱝ ᱛᱮᱭᱟᱨᱚᱜᱼᱟ᱾ ᱛᱟᱦᱞᱮ ᱚᱠᱟ ᱴᱚᱴᱷᱟ ᱨᱮ ᱡᱟᱹᱥᱛᱤ ᱠᱟᱭᱛᱮ ᱢᱮᱲ ᱥᱤᱞᱟ ᱟᱨ ᱥᱤᱞᱟ ᱨᱮᱱᱟᱜ ᱡᱷᱟᱡᱽᱨᱟ ᱠᱚ ᱛᱟᱦᱮᱱᱟ, ᱥᱮ ᱚᱱᱟ ᱥᱤᱞᱟ ᱨᱮᱱᱟᱜ ᱡᱷᱟᱡᱽᱨᱟ ᱢᱩᱫᱽ ᱛᱮᱜᱮ ᱫᱟᱜ ᱫᱚ ᱞᱟᱛᱟᱨ ᱥᱮᱫ ᱵᱚᱞᱚ ᱜᱚᱫᱚᱜᱼᱟ ᱥᱮ ᱥᱮᱱᱚᱜᱼᱟ, ᱚᱱᱟ ᱠᱟᱠᱷᱟᱱᱟᱜ ᱛᱮ ᱚᱱᱟ ᱴᱚᱴᱷᱟ ᱨᱮᱱᱟᱜ ᱚᱛ ᱫᱟᱜ ᱫᱚ ᱵᱟᱹᱲᱛᱤ ᱟᱛᱟᱨᱚᱜᱼᱟ᱾ ᱡᱮᱞᱮᱠᱟ ᱵᱮᱞᱮ ᱦᱟᱥᱟ, ᱪᱩᱱᱟ ᱯᱟᱛᱷᱚᱨ, ᱱᱤᱭᱟᱹ ᱠᱚᱫᱚ ᱵᱚᱞᱚᱱ ᱥᱤᱞᱟ ᱠᱟᱱᱟ ᱥᱮ ᱢᱮᱲ ᱥᱤᱞᱟ ᱞᱮᱠᱟᱱᱟᱜ ᱠᱟᱱᱟ᱾ ᱟᱨᱦᱚᱸ ᱚᱱᱟ ᱞᱟᱛᱟᱨ ᱨᱮ ᱡᱟᱦᱟᱸ ᱫᱚ ᱥᱞᱮᱴ, ᱥᱮᱞ, ᱜᱟᱵᱨᱳ, ᱱᱚᱜᱼᱚ ᱱᱚᱝᱠᱟᱱᱟᱜ ᱵᱮ ᱢᱮᱲ ᱥᱮ ᱫᱟᱜ ᱵᱟᱭ ᱵᱚᱞᱚ ᱦᱚᱪᱚ ᱚᱱᱠᱟᱱᱟᱜ᱾ ᱛᱟᱦᱞᱮ ᱪᱮᱛᱟᱱ ᱱᱟᱠᱷᱟ ᱨᱮᱫᱚ ᱠᱤᱱᱛᱩ ᱢᱮᱲ ᱥᱤᱞᱟ, ᱫᱟᱜ ᱵᱚᱞᱚ ᱞᱮᱠᱟᱱᱟᱜ ᱥᱤᱞᱟ ᱛᱟᱦᱮᱱ ᱦᱩᱭᱩᱜ ᱛᱟᱭᱟ, ᱟᱨ ᱚᱱᱟ ᱞᱟᱛᱟᱨ ᱨᱮᱫᱚ ᱠᱤᱱᱛᱩ ᱵᱟᱝ ᱵᱚᱞᱚ ᱞᱮᱠᱟᱱᱟᱜ, ᱫᱟᱜ ᱵᱟᱝ ᱯᱟᱨᱚᱢ ᱦᱚᱪᱚ ᱞᱮᱠᱟᱱᱟᱜ ᱥᱤᱞᱟ ᱡᱟᱹᱨᱩᱲᱟ᱾ ᱟᱨ ᱡᱩᱫᱤ ᱵᱟᱱᱟᱨ ᱱᱟᱠᱷᱟ ᱨᱮᱜᱮ ᱡᱩᱫᱤ ᱚᱱᱠᱟᱱᱟᱜ ᱥᱤᱞᱟ ᱜᱮ ᱛᱟᱦᱮᱸ ᱞᱮᱱ ᱠᱷᱟᱡ, ᱛᱟᱦᱞᱮ ᱥᱟᱱᱟᱢ ᱫᱚ ᱞᱟᱛᱟᱨ ᱥᱮᱫ ᱜᱮ ᱥᱮᱱ ᱪᱟᱵᱟᱜᱼᱟ, ᱠᱤᱱᱛᱩ ᱚᱱᱟ ᱫᱚ ᱟᱨ ᱵᱟᱭ ᱰᱷᱟᱠᱮᱱ ᱫᱟᱲᱮᱭᱟᱜᱼᱟ᱾ ᱛᱟᱦᱞᱮ ᱢᱤᱫ ᱱᱟᱠᱷᱟ ᱨᱮ ᱢᱮᱲ ᱥᱤᱞᱟ ᱡᱮᱢᱚᱱ ᱛᱟᱦᱮᱱᱟ, ᱚᱱᱟ ᱞᱟᱛᱟᱨ ᱨᱮ ᱡᱮᱱᱚ ᱚᱢᱮᱲ ᱥᱤᱞᱟ ᱦᱚᱸ ᱛᱟᱦᱮᱱ, ᱛᱚᱵᱮ ᱜᱮ ᱚᱱᱟ ᱴᱚᱴᱷᱟ ᱨᱮ ᱚᱛ ᱫᱟᱜ ᱫᱚ ᱡᱟᱣᱨᱟᱜᱼᱟ ᱥᱮ ᱡᱟᱣᱨᱟ ᱛᱟᱦᱮᱱᱟ᱾ ᱛᱟᱦᱞᱮ ᱚᱱᱟ ᱴᱚᱴᱷᱟ ᱦᱤᱥᱟᱹᱵ ᱨᱮᱫᱚ ᱪᱮᱫ ᱮ ᱢᱮᱱᱫᱟ? ᱯᱩᱱᱟᱜ ᱨᱮᱱᱟᱜ ᱯᱚᱭᱮᱱᱴ ᱨᱮᱫᱚᱭ ᱢᱮᱱᱫᱟ, ᱯᱩᱱᱟᱜ ᱯᱚᱭᱮᱱᱴ ᱨᱮᱫᱚᱭ ᱢᱮᱱᱫᱟ, ᱚᱱᱮ ᱢᱮᱲ ᱥᱤᱞᱟ, ᱚᱨᱛᱷᱟᱛ ᱫᱟᱜ ᱥᱮᱱᱚᱜ ᱚᱱᱟ ᱥᱤᱞᱟ ᱞᱟᱛᱟᱨ ᱦᱤᱥᱟᱹ ᱨᱮ ᱡᱟᱛᱮ ᱚᱢᱮᱲ ᱥᱤᱞᱟ ᱛᱟᱦᱮᱱ, ᱵᱟᱠᱷᱟᱡ ᱫᱚ ᱠᱤᱱᱛᱩ ᱚᱛ ᱫᱟᱜ ᱫᱚ ᱵᱟᱝ ᱛᱟᱦᱮᱱᱟ᱾ ᱡᱮ ᱫᱟᱜ ᱡᱮ ᱞᱟᱛᱟᱨ ᱥᱮᱫ ᱵᱚᱞᱚ ᱪᱟᱞᱟᱜᱼᱟ, ᱡᱩᱫᱤ ᱚᱱᱟ ᱞᱟᱛᱟᱨ ᱨᱮ ᱡᱩᱫᱤ ᱚᱢᱮᱲ ᱥᱤᱞᱟ ᱵᱟᱝ ᱛᱟᱦᱮᱸ ᱞᱮᱱ ᱠᱷᱟᱡ, ᱥᱮ ᱫᱟᱜ ᱰᱷᱟᱠᱮᱫ ᱴᱚᱴᱷᱟ ᱵᱟᱝ ᱛᱟᱦᱮᱸ ᱞᱮᱱ ᱠᱷᱟᱡ, ᱛᱟᱦᱞᱮ ᱚᱸᱰᱮ ᱫᱚ ᱠᱤᱱᱛᱩ ᱵᱟᱝ ᱦᱩᱭᱩᱜᱼᱟ᱾ ᱛᱟᱦᱞᱮ ᱚᱱᱠᱟᱱᱟᱜ ᱡᱟᱹᱨᱩᱲ ᱢᱮᱱᱟᱜ ᱟᱠᱟᱫᱟ᱾ ᱪᱮᱫ ᱞᱮᱠᱟ ᱚᱱᱟ ᱢᱮᱲ ᱥᱤᱞᱟ, ᱚᱨᱛᱷᱟᱛ ᱡᱮᱴᱟ ᱵᱚᱞᱚ ᱪᱟᱞᱟᱜᱼᱟ ᱡᱟᱦᱟᱸ ᱫᱟᱜ, ᱚᱱᱟ ᱛᱤᱱᱟᱹᱜ ᱜᱟᱹᱦᱤᱨ ᱫᱷᱟᱹᱨᱤᱡ ᱫᱟᱜ ᱵᱚᱞᱚ ᱪᱟᱞᱟᱜᱼᱟ, ᱟᱨ ᱚᱱᱟ ᱚᱢᱮᱲ ᱥᱤᱞᱟ ᱛᱤᱱᱟᱹᱜ ᱜᱟᱹᱦᱤᱨ ᱨᱮ ᱛᱟᱦᱮᱱᱟ, ᱚᱸᱰᱮᱱᱟᱜ ᱚᱛ ᱫᱟᱜ ᱦᱚᱸ ᱩᱱᱟᱹᱜ ᱜᱟᱹᱦᱤᱨ ᱨᱮᱜᱮ ᱛᱟᱦᱮᱱᱟ᱾ ᱡᱩᱫᱤ ᱚᱱᱟ ᱚᱢᱮᱲ ᱥᱤᱞᱟ ᱪᱮᱛᱟᱱ ᱦᱤᱥᱟᱹ ᱨᱮᱜᱮ ᱛᱟᱦᱮᱸ ᱞᱮᱱ ᱠᱷᱟᱡ ᱟᱨ ᱚᱱᱟ ᱪᱮᱛᱟᱱ ᱨᱮ ᱡᱩᱫᱤ ᱢᱮᱲ ᱥᱤᱞᱟ ᱛᱟᱦᱮᱸ ᱞᱮᱱ ᱠᱷᱟᱡ ᱥᱮ ᱫᱟᱜ ᱥᱮᱱᱚᱜ ᱟᱱ ᱞᱮᱠᱟᱱᱟᱜ ᱥᱤᱞᱟ ᱛᱟᱦᱮᱸ ᱞᱮᱱ ᱠᱷᱟᱡ, ᱛᱟᱦᱞᱮ ᱚᱱᱟ ᱴᱚᱴᱷᱟ ᱨᱮᱱᱟᱜ ᱚᱛ ᱫᱟᱜ ᱫᱚ ᱪᱮᱛᱟᱱ ᱨᱮᱜᱮ ᱧᱟᱢᱚᱜᱼᱟ᱾ ᱟᱨᱦᱚᱸ ᱱᱤᱭᱟᱹ ᱵᱟᱵᱚᱛ ᱨᱮ ᱜᱟᱞᱢᱟᱨᱟᱣ ᱜᱟᱱᱚᱜᱼᱟ ᱱᱚᱝᱠᱟ ᱞᱮᱠᱟ, ᱡᱮ ᱚᱱᱮ ᱡᱮ ᱞᱟᱛᱟᱨ ᱦᱤᱥᱟᱹ ᱥᱮᱫ ᱫᱟᱜ ᱥᱮᱱᱚᱜ ᱠᱟᱱ, ᱛᱟᱦᱞᱮ ᱚᱱᱟ ᱞᱟᱛᱟᱨ ᱦᱤᱥᱟᱹ ᱥᱮᱫ ᱢᱮᱲ ᱥᱤᱞᱟ ᱛᱤᱱᱟᱹᱜ ᱜᱟᱱ ᱴᱚᱴᱷᱟᱠᱤᱭᱟᱹ ᱞᱮᱠᱟᱨᱮ ᱛᱟᱦᱮᱱᱟ ᱟᱨ ᱚᱱᱟ ᱞᱟᱛᱟᱨ ᱨᱮ ᱛᱤᱱᱟᱹᱜ ᱜᱟᱱ ᱴᱚᱴᱷᱟᱠᱤᱭᱟᱹ ᱞᱮᱠᱟᱛᱮ ᱚᱢᱮᱲ ᱥᱤᱞᱟ ᱛᱟᱦᱮᱱᱟ ᱥᱮ ᱛᱤᱱᱟᱹᱜ ᱢᱟᱨᱟᱝ ᱛᱟᱦᱮᱱᱟ, ᱚᱸᱰᱮᱱᱟᱜ ᱚᱛ ᱫᱟᱜ ᱨᱮᱱᱟᱜ ᱛᱤᱱ ᱦᱚᱸ ᱩᱱᱟᱹᱜ ᱜᱟᱱ ᱜᱮ ᱛᱟᱦᱮᱱᱟ᱾ ᱢᱟᱱᱮ ᱡᱩᱫᱤ ᱞᱟᱹᱴᱩ ᱜᱮ ᱛᱟᱦᱮᱸ ᱞᱮᱱ ᱠᱷᱟᱡ ᱪᱮᱛᱟᱱ ᱱᱟᱠᱷᱟ ᱢᱮᱲ ᱥᱤᱞᱟ, ᱟᱨ ᱚᱱᱟ ᱞᱟᱛᱟᱨ ᱨᱮ ᱚᱢᱮᱲ ᱥᱤᱞᱟ ᱡᱩᱫᱤ ᱩᱱᱟᱹᱜ ᱜᱟᱱ ᱜᱮ ᱛᱟᱦᱮᱸ ᱞᱮᱱ ᱠᱷᱟᱡ, ᱛᱟᱦᱞᱮ ᱚᱸᱰᱮᱱᱟᱜ ᱚᱛ ᱫᱟᱜ ᱨᱮᱱᱟᱜ ᱛᱤᱱ ᱦᱚᱸ ᱩᱱᱟᱹᱜ ᱜᱟᱱ ᱜᱮ ᱛᱟᱦᱮᱱᱟ, ᱩᱱᱟᱹᱜ ᱢᱟᱨᱟᱝ ᱜᱮ ᱟᱨᱠᱤ ᱦᱩᱭᱩᱜᱼᱟ᱾ ᱢᱟ ᱛᱚᱵᱮ ᱥᱴᱩᱰᱮᱱᱴ ᱠᱚ, ᱛᱟᱦᱞᱮ ᱱᱤᱭᱟᱹ ᱫᱚ ᱚᱛ ᱨᱮᱱᱟᱜ ᱠᱚᱱᱴᱨᱳᱞᱤᱝ ᱯᱷᱮᱠᱴᱚᱨ ᱫᱚ ᱱᱤᱱᱟᱹᱜ ᱜᱟᱱ ᱜᱮ ᱛᱟᱦᱮᱸ ᱠᱟᱱᱟ᱾